ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱚᱞ ᱤᱱᱰᱤᱭᱟ ᱥᱟᱱᱛᱟᱞᱤ ᱦᱳ ᱢᱩᱱᱰᱟ ᱟᱨᱴᱤᱥᱴ ᱮᱥᱳᱥᱤᱭᱮᱥᱚᱱ ᱨᱮᱱ ᱟᱹᱜᱩᱣᱟᱹᱱ ᱠᱚᱣᱟᱜ ᱠᱩᱨᱩᱢᱩᱴᱩ ᱛᱮ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱡᱮᱞᱟ ᱵᱟᱨᱤᱯᱟᱫᱟ ᱨᱮᱱᱟᱜ ᱯᱨᱚᱭᱟᱥᱚᱞ ᱨᱮ ᱢᱤᱫᱴᱟᱝ ᱜᱟᱯᱟᱞᱢᱟᱨᱟᱣ ᱠᱚ ᱫᱚᱦᱚ ᱞᱮᱫᱟ ᱯᱚᱞᱚᱢᱮᱱ 3 ᱚᱠᱴᱳᱵᱚᱨ ᱦᱤᱞᱳᱜ᱾ ᱚᱱᱟ ᱴᱷᱟᱶ ᱨᱮ ᱥᱟᱱᱛᱟᱞ, ᱦᱳ, ᱢᱩᱱᱰᱟ, ᱠᱩᱲᱩᱠ, ᱟᱹᱰᱤ ᱟᱭᱢᱟ ᱜᱟᱛᱟᱠ ᱨᱮᱱ ᱜᱮ ᱥᱟᱱᱟᱢ ᱟᱨᱴᱤᱥᱴ ᱠᱚ ᱥᱮᱴᱮᱨ ᱠᱚ ᱛᱟᱦᱮᱸ ᱠᱟᱱᱟ᱾ ᱟᱨ ᱚᱸᱰᱮ ᱱᱟᱣᱟ ᱟᱨᱴᱤᱥᱴ ᱠᱚ ᱥᱮᱞᱮᱫ ᱥᱟᱶᱛᱮ ᱟᱹᱰᱤ ᱨᱟᱹᱥᱠᱟᱹ ᱨᱚᱢᱚᱡᱽ ᱥᱟᱞᱟᱜ ᱩᱲᱤᱥᱥᱟ ᱥᱴᱮᱴ ᱜᱚᱵᱷᱚᱨᱱᱤᱝ ᱵᱚᱰᱤ ᱵᱮᱨᱮᱫ ᱨᱟᱠᱟᱵ ᱠᱮᱫᱟ ᱠᱚ, ᱡᱟᱛᱮ ᱥᱟᱱᱛᱟᱲ, ᱦᱳ, ᱢᱩᱱᱰᱟ ᱥᱚᱢᱟᱡᱽ ᱨᱮᱱ ᱡᱩᱣᱟᱹᱱ ᱠᱚ ᱛᱟᱭᱚᱢ ᱫᱟᱨᱟᱢ ᱱᱚᱝᱠᱟ ᱜᱮ ᱟᱨᱦᱚᱸ ᱟᱨᱴᱤᱥᱴ ᱠᱚ ᱛᱮᱭᱟᱨᱚᱜ ᱢᱟ᱾ ᱱᱤᱛ ᱵᱚᱱ ᱧᱮᱞ ᱞᱮᱜᱮ ᱟᱨᱦᱚᱸ ᱞᱟᱦᱟ ᱥᱮᱱᱟᱜ ᱠᱷᱚᱵᱚᱨ ᱠᱚ᱾ ᱡᱟᱢᱛᱟᱲᱟ ᱡᱮᱞᱟ ᱨᱮ ᱥᱟᱱᱛᱟᱞᱤ ᱚᱱᱚᱞᱤᱭᱟᱹ, ᱵᱩᱫᱽᱫᱷᱤᱡᱤᱵᱤ, ᱪᱟᱠᱨᱤᱡᱤᱵᱤ ᱠᱚ ᱟᱛᱮ ᱢᱤᱫᱴᱟᱝ ᱜᱟᱯᱟᱞᱢᱟᱨᱟᱣ ᱠᱚ ᱫᱚᱦᱚ ᱞᱮᱫᱟ᱾ ᱚᱱᱟ ᱜᱟᱯᱟᱞᱢᱟᱨᱟᱣ ᱴᱷᱟᱶ ᱨᱮ ᱡᱟᱢᱛᱟᱲᱟ ᱡᱮᱞᱟ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱠᱚ ᱢᱤᱫ ᱡᱩᱢᱤᱫ ᱠᱟᱛᱮ ᱟᱠᱚᱣᱟᱜ ᱮᱭᱟᱭ ᱜᱚᱴᱟᱝ ᱨᱤᱥᱟᱨᱪ ᱥᱟᱠᱟᱢ ᱩᱱᱠᱩ ᱵᱩᱫᱽᱫᱷᱤᱡᱤᱵᱤ ᱴᱷᱮᱱ ᱠᱚ ᱥᱟᱢᱟᱝ ᱠᱮᱫᱟ᱾ ᱯᱟᱹᱴᱷᱩᱣᱟᱹ ᱠᱚᱣᱟᱜ ᱢᱮᱱ ᱡᱮ ᱡᱟᱢᱛᱟᱲᱟ ᱯᱨᱤᱱᱥᱤᱯᱟᱞ ᱥᱩᱥᱤᱞ ᱠᱩᱢᱟᱨ ᱢᱟᱨᱟᱱᱰᱤ ᱟᱨ ᱢᱟᱪᱮᱛ ᱥᱩᱱᱤᱞ ᱠᱩᱢᱟᱨ ᱢᱟᱱᱰᱤ ᱡᱟᱛᱮ ᱥᱟᱶᱛᱟ ᱤᱫᱤ ᱠᱟᱛᱮ ᱠᱤᱱ ᱠᱷᱚᱸᱫᱽᱨᱚᱝ ᱢᱟ᱾ ᱵᱟᱰᱟᱭ ᱡᱚᱝ ᱠᱟᱛᱷᱟ ᱠᱟᱱᱟ, ᱥᱩᱥᱤᱞ ᱠᱩᱢᱟᱨ ᱢᱟᱨᱟᱱᱰᱤ ᱟᱨ ᱥᱩᱱᱤᱞ ᱠᱩᱢᱟᱨ ᱢᱟᱱᱰᱤ ᱫᱚ ᱨᱟᱥᱴᱨᱚᱯᱚᱛᱤ ᱴᱷᱮᱱ ᱠᱷᱚᱱ ᱥᱤᱨᱯᱟᱹ ᱦᱚᱸᱠᱤᱱ ᱧᱟᱢ ᱟᱠᱟᱫᱟ᱾ ᱚᱱᱟᱛᱮ ᱯᱟᱹᱴᱷᱩᱣᱟᱹ ᱠᱚᱣᱟᱜ ᱢᱮᱱ, ᱱᱤᱛ ᱨᱮᱱᱟᱜ ᱚᱠᱛᱮ ᱨᱮ ᱪᱮᱫᱟᱜ ᱟᱹᱫᱤᱵᱟᱹᱥᱤ ᱠᱚ ᱛᱟᱭᱱᱚᱢ ᱨᱮ ᱢᱮᱱᱟᱜ ᱠᱚᱣᱟ, ᱟᱹᱫᱤᱵᱟᱹᱥᱤ ᱠᱚᱣᱟᱜ ᱮᱱᱮᱡ ᱥᱮᱨᱮᱧ ᱫᱤᱱ ᱫᱤᱱ ᱛᱮ ᱪᱮᱫᱟᱜ ᱦᱟᱹᱯᱤᱫᱚᱜ ᱠᱟᱱᱟ, ᱥᱮ ᱟᱹᱫᱤᱵᱟᱹᱥᱤ ᱠᱚ ᱨᱟᱡᱽᱟᱹᱨᱤ ᱨᱮ ᱡᱟᱜᱽᱨᱩᱠ ᱪᱮᱫᱟᱜ ᱵᱟᱹᱱᱩᱜ ᱠᱚᱣᱟ, ᱚᱱᱟ ᱵᱟᱵᱚᱛ ᱜᱮ ᱠᱷᱚᱸᱫᱽᱨᱚᱝ ᱮᱠᱟᱞ ᱜᱮ ᱞᱟᱹᱠᱛᱤ ᱠᱟᱱᱟ ᱢᱮᱱᱛᱮ ᱩᱱᱠᱩᱣᱟᱜ ᱞᱟᱹᱭ᱾ ᱱᱤᱛ ᱵᱚᱱ ᱧᱮᱞ ᱞᱮᱜᱮ ᱟᱨᱦᱚᱸ ᱮᱴᱟᱜ ᱠᱷᱚᱵᱚᱨ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱰᱤᱜᱽᱨᱤᱯᱟᱦᱤ ᱟᱹᱛᱩ ᱨᱮ ᱢᱚᱭᱩᱨᱵᱷᱚᱸᱡᱽ ᱠᱷᱟᱱᱰᱷᱤᱝᱠᱟᱞ ᱠᱷᱚᱱ ᱵᱚᱞᱚᱨᱟᱢ ᱢᱩᱨᱢᱩ ᱨᱮᱱ ᱦᱚᱯᱚᱱ ᱮᱨᱟ ᱯᱨᱤᱭᱟᱝᱠᱟ ᱢᱩᱨᱢᱩᱭ ᱥᱮᱴᱮᱨ ᱞᱮᱱ ᱛᱟᱦᱮᱱᱟ᱾ ᱩᱱᱤᱭᱟᱜ ᱩᱢᱮᱨ ᱛᱟᱭ ᱫᱚ 8 ᱥᱮᱨᱢᱟ᱾ ᱟᱨ ᱩᱱᱤ ᱫᱚ ᱵᱟᱨ ᱪᱟᱱᱟᱪ ᱨᱮᱭ ᱚᱞᱚᱜ ᱜᱮᱭᱟ᱾ ᱢᱮᱱᱠᱷᱟᱱ ᱩᱱᱤ ᱠᱩᱲᱤ ᱜᱤᱫᱽᱨᱟᱹ ᱥᱟᱱᱛᱟᱲ ᱥᱟᱶᱛᱟ ᱨᱮᱱᱟᱜ ᱟᱹᱰᱤ ᱟᱭᱢᱟ ᱮᱱᱮᱡ ᱥᱮᱨᱮᱧ ᱠᱚᱭ ᱵᱟᱰᱟᱭᱟ, ᱡᱟᱦᱟᱸ ᱟᱸᱡᱚᱢ ᱠᱟᱛᱮ ᱟᱥᱮᱠᱟ ᱨᱮᱱ ᱟᱹᱜᱩᱣᱟᱱ ᱠᱚ ᱟᱹᱰᱤ ᱜᱮᱠᱚ ᱢᱩᱦᱤᱛ ᱞᱮᱱ ᱛᱟᱦᱮᱱᱟ᱾ ᱡᱷᱟᱲᱠᱷᱚᱸᱰ ᱯᱚᱱᱚᱛ ᱨᱮᱱᱟᱜ ᱯᱩᱨᱵᱤ ᱥᱤᱝᱵᱷᱩᱢ ᱡᱤᱞᱟ ᱜᱷᱟᱴᱥᱤᱞᱟ ᱵᱚᱱᱚᱛ ᱠᱮᱫᱩᱯᱩᱥᱤ ᱟᱹᱛᱩ ᱨᱮᱱ ᱢᱟᱹᱡᱷᱤ ᱵᱟᱵᱟ ᱥᱩᱱᱟᱨᱟᱢ ᱴᱩᱰᱩ ᱥᱟᱞᱟᱜ ᱩᱲᱤᱥᱥᱟ ᱯᱚᱱᱚᱛ ᱵᱟᱞᱮᱥᱚᱨ ᱨᱮᱱ ᱢᱟᱹᱱᱟᱱ ᱜᱚᱢᱠᱮ ᱫᱟᱹᱠᱷᱤᱱ ᱢᱩᱨᱢᱩ ᱟᱨ ᱥᱮᱢᱞᱮᱫ ᱨᱮᱱ ᱠᱟᱹᱢᱤᱭᱟᱹ ᱠᱚ ᱧᱟᱯᱟᱢ ᱞᱮᱱ ᱛᱟᱦᱮᱱᱟ᱾ ᱵᱟᱰᱟᱭ ᱧᱟᱢ ᱟᱠᱟᱱᱟ, ᱥᱩᱱᱟᱨᱟᱢ ᱴᱩᱰᱩ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱞᱟᱜ ᱛᱮ ᱡᱷᱟᱲᱠᱷᱚᱸᱰ ᱯᱚᱱᱚᱛ ᱨᱮᱱᱟᱜ ᱟᱭᱢᱟ ᱟᱹᱛᱩ ᱴᱚᱞᱟ ᱠᱚᱨᱮ ᱜᱮ ᱚᱲᱟᱜ ᱚᱲᱟᱜ ᱪᱟᱞᱟᱣ ᱠᱟᱛᱮ ᱚᱞᱪᱤᱠᱤ ᱟᱠᱷᱚᱨ ᱠᱤᱱ ᱥᱮᱬᱟ ᱟᱠᱚ ᱠᱟᱱ ᱛᱟᱦᱮᱸ ᱠᱟᱱᱟ᱾ ᱟᱨ ᱥᱳᱱᱟᱨᱟᱢ ᱴᱩᱰᱩ ᱛᱤᱠᱤᱱ ᱫᱚ ᱢᱟᱹᱡᱷᱤ ᱜᱷᱟᱨᱚᱸᱡᱽ ᱨᱮᱱ ᱦᱚᱯᱚᱱ ᱥᱟᱶᱛᱮ ᱡᱷᱟᱲᱠᱷᱚᱸᱰ ᱯᱚᱱᱚᱛ ᱟᱥᱮᱠᱟ ᱨᱮᱱ ᱯᱟᱨᱥᱮᱛ ᱦᱚᱸ ᱢᱤᱫ ᱚᱠᱛᱮ ᱨᱮᱠᱤᱱ ᱛᱟᱦᱮᱸ ᱠᱟᱱᱟ᱾ ᱩᱱᱤ ᱫᱚ ᱢᱟᱲᱟᱝ ᱫᱚ ᱯᱨᱚᱪᱟᱨ ᱠᱮᱜᱼᱟᱭ ᱵᱷᱤᱛ ᱵᱷᱤᱛ᱾ ᱦᱮᱸ? ᱟᱵᱚ ᱚᱞ ᱪᱤᱠᱤ᱾ ᱚᱞ ᱪᱤᱠᱤ ᱵᱚ ᱪᱮᱫᱟ᱾ ᱟᱹᱛᱩ ᱟᱹᱛᱩ ᱟᱥᱲᱟ ᱵᱚ ᱠᱷᱩᱞᱟᱹᱣᱟ᱾ ᱟᱹᱛᱩ ᱴᱚᱞᱟ ᱜᱚᱴᱟ ᱟᱥᱲᱟ ᱵᱚ ᱠᱷᱩᱞᱟᱹᱣᱟ᱾ ᱚᱞ ᱪᱤᱠᱤ ᱵᱚ ᱪᱮᱫᱟ᱾ ᱟᱹᱛᱩ ᱟᱹᱛᱩ ᱫᱟᱬᱟ ᱠᱟᱛᱮ ᱵᱷᱤᱛ ᱨᱮ ᱚᱞᱟᱭ ᱟᱨ ᱟᱹᱭᱩᱵ ᱠᱷᱟᱱ ᱱᱚᱰᱮ ᱦᱤᱡᱩᱜᱼᱟᱭ᱾ ᱱᱚᱰᱮ ᱟᱯᱮ ᱴᱷᱮᱱᱮ ᱰᱮᱨᱟᱜᱼᱟ? ᱰᱮᱨᱟᱜᱼᱟᱭ᱾ ᱟᱨ ᱫᱟᱠᱟ ᱢᱟ ᱵᱟᱭ ᱡᱚᱢᱟ, ᱛᱟᱵᱮᱱ᱾ ᱚ, ᱫᱟᱠᱟ ᱫᱚ ᱵᱟᱭ ᱡᱚᱢᱟ᱾ ᱛᱟᱵᱮᱱ ᱮ ᱡᱚᱢ ᱛᱟᱦᱮᱸᱫ᱾ ᱯᱚᱱᱰᱤᱛ ᱨᱚᱜᱷᱩᱱᱟᱛᱷ ᱢᱩᱨᱢᱩ ᱫᱚ ᱥᱮᱪᱮᱫ ᱦᱚᱨᱟ ᱛᱚᱨᱟᱣ ᱥᱟᱶᱛᱮ ᱥᱟᱱᱛᱟᱞᱤ ᱥᱟᱶᱦᱮᱫ, ᱥᱟᱱᱛᱟᱞᱤ ᱯᱟᱹᱨᱥᱤ ᱠᱚᱦᱚᱸᱭ ᱪᱟᱨᱪᱟ ᱟᱹᱜᱩᱭᱮᱫ ᱠᱟᱱ ᱛᱟᱦᱮᱸ ᱠᱟᱱᱟ᱾ ᱚᱱᱠᱟᱜᱮ ᱥᱟᱱᱛᱟᱲ ᱠᱚᱣᱟᱜ ᱟᱭᱳ ᱟᱲᱟᱝ ᱨᱮᱱᱟᱜ ᱚᱞᱪᱤᱠᱤ ᱟᱠᱷᱚᱨ ᱟᱹᱛᱩ ᱟᱹᱛᱩ, ᱫᱤᱥᱚᱢ ᱫᱤᱥᱚᱢᱮ ᱯᱟᱥᱱᱟᱣᱮᱫ ᱛᱟᱦᱮᱸ ᱠᱟᱱᱟ᱾ ᱡᱷᱟᱲᱠᱷᱚᱸᱰ ᱯᱚᱱᱚᱛ ᱨᱮᱱᱟᱜ ᱤᱥᱴ ᱥᱤᱝᱵᱷᱩᱢ ᱡᱤᱞᱟ ᱠᱮᱫᱩᱯᱩᱥᱤ ᱟᱹᱛᱩ ᱨᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱯᱟᱥᱱᱟᱣ ᱞᱟᱹᱜᱤᱫ ᱮ ᱦᱮᱡ ᱞᱮᱱ ᱛᱟᱦᱮᱱᱟ ᱟᱨ ᱩᱱ ᱚᱠᱛᱮ ᱜᱮ ᱦᱤᱨᱟᱢᱚᱱᱤ ᱴᱩᱰᱩ ᱧᱩᱛᱩᱢᱟᱱ ᱟᱭᱳ ᱦᱚᱲ ᱜᱩᱨᱩ ᱜᱚᱢᱠᱮᱭᱟᱜ ᱤᱥᱤᱱ ᱠᱷᱚᱱ ᱮᱛᱚᱦᱚᱵ ᱠᱟᱛᱮ ᱥᱟᱱᱟᱢ ᱞᱮᱠᱟᱱ ᱫᱩᱠ ᱫᱟᱫᱷᱮᱨ ᱚᱠᱛᱮ ᱥᱮᱴᱮᱨᱚᱜ ᱠᱟᱱ ᱛᱟᱦᱮᱱᱮ ᱟᱨ ᱩᱱᱤ ᱵᱩᱰᱷᱤ ᱱᱤᱛ ᱦᱚᱸ ᱡᱤᱣᱤᱫ ᱢᱮᱱᱟᱭ ᱜᱮᱭᱟ᱾ ᱩᱱ ᱚᱠᱛᱮ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱞᱟᱹᱭ ᱞᱮᱫᱟᱭ, ᱥᱟᱱᱟᱢ ᱥᱟᱱᱛᱟᱲ ᱠᱚ ᱚᱞᱪᱤᱠᱤ ᱟᱠᱷᱚᱨ ᱛᱮ ᱩᱥᱟᱹᱨᱟ ᱥᱟᱺᱦᱤᱡ ᱚᱞᱚᱜ ᱯᱟᱲᱦᱟᱣ ᱥᱮᱬᱟ ᱫᱚ ᱞᱟᱹᱠᱛᱤ ᱠᱟᱱᱟ᱾ ᱩᱱᱤ ᱫᱚ ᱦᱮᱡ ᱫᱚ ᱮᱢᱱᱮ ᱜᱮ ᱦᱮᱡ ᱮᱱᱟᱭ᱾ ᱦᱮᱡ ᱮᱱᱟᱭ ᱮᱱᱠᱷᱟᱱ, ᱩᱱᱤ ᱡᱟᱦᱟᱸᱭ ᱴᱷᱮᱱᱮ ᱦᱮᱡ ᱞᱮᱱᱟ, ᱵᱷᱟᱜᱽᱵᱚᱛ ᱵᱩᱰᱷᱤ ᱵᱟᱭ ᱛᱟᱦᱮᱸᱜᱼᱟ ᱥᱮ? ᱟᱫᱚ ᱤᱧᱮ ᱤᱫᱤ ᱠᱤᱫᱤᱧᱟ ᱫᱟᱠᱟ ᱩᱛᱩ ᱵᱮᱱᱟᱣ ᱞᱟᱹᱜᱤᱫ ᱛᱮ ᱵᱷᱟᱜᱽᱵᱚᱛ ᱦᱟᱲᱟᱢ᱾ ᱚᱠᱟ ᱞᱮᱠᱟᱧ ᱤᱫᱤ ᱠᱮᱫᱟ, ᱚᱠᱟ ᱞᱮᱠᱟᱞᱤᱧ ᱚᱸᱰᱮᱞᱤᱧ ᱫᱚᱨᱥᱚᱱ ᱟᱠᱟᱫᱮᱭᱟ ᱵᱤᱫᱩ ᱪᱟᱸᱫᱟᱱ ᱴᱷᱮᱱ, ᱚᱱᱟ ᱠᱚ ᱡᱚᱛᱚᱭ ᱞᱟᱹᱭᱟ᱾ ᱟᱨ ᱱᱚᱛᱮ ᱨᱮ ᱚᱠᱟᱨᱮ ᱵᱤᱫᱩ ᱪᱟᱸᱫᱟᱱ ᱢᱮᱱᱟᱜ ᱠᱚᱣᱟ? ᱦᱳᱭ᱾ ᱚᱠᱟᱨᱮ? ᱚᱱᱟ ᱵᱩᱨᱩ ᱠᱚᱪᱟ ᱨᱮ᱾ ᱱᱚᱰᱮ ᱫᱚ ᱵᱟᱝ, ᱢᱟᱹᱡᱷᱤ ᱚᱲᱟᱜ ᱨᱮ ᱵᱟᱥᱟ᱾ ᱚ, ᱢᱟᱹᱡᱷᱤ ᱚᱲᱟᱜ ᱨᱮ ᱵᱟᱥᱟ ᱞᱮᱱᱟ᱾ ᱦᱳᱭ᱾ ᱟᱫᱚ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱱᱚᱰᱮ ᱵᱟᱥᱟ ᱠᱟᱛᱮ ᱟᱫᱚ ᱱᱚᱣᱟ ᱚᱞᱪᱤᱠᱤ ᱯᱟᱥᱱᱟᱣ ᱛᱟᱦᱮᱸᱫ᱾ ᱦᱳᱭ᱾ ᱚ ᱦᱚᱸ᱾ ᱟᱫᱚ ᱵᱟᱠᱚ ᱯᱟᱹᱛᱭᱟᱹᱣᱟᱜ ᱛᱟᱦᱮᱸᱫ᱾ ᱚ ᱦᱚᱸ, ᱩᱱ ᱡᱚᱦᱚᱜ ᱫᱚ ᱵᱟᱠᱚ ᱯᱟᱹᱛᱭᱟᱹᱣᱟᱜ ᱛᱟᱦᱮᱸᱫ᱾ ᱪᱤᱞᱤ ᱦᱚᱸ ᱵᱟᱠᱚ ᱵᱤᱥᱥᱟᱹᱥ ᱟᱫᱮᱭᱟ᱾ ᱛᱚᱵᱮ ᱢᱤᱫᱴᱟᱝ ᱦᱟᱲᱟᱢ ᱱᱤᱛᱚᱜ ᱟᱹᱣᱨᱤ ᱜᱩᱡᱩᱜ ᱟᱭ᱾ ᱩᱱᱤ ᱯᱟᱹᱛᱭᱟᱹᱣ ᱟᱫᱮᱭᱟ, ᱩᱱᱤᱜᱮ ᱟᱹᱭᱩᱨ ᱤᱫᱤ ᱟᱠᱟᱫ ᱫᱮᱭᱟᱭ ᱚᱸᱰᱮ ᱵᱤᱫᱩ ᱪᱟᱸᱫᱟᱱ᱾ ᱟᱡ ᱱᱤᱭᱟᱹᱭ ᱞᱟᱹᱭ ᱠᱮᱜᱼᱟᱭ ᱡᱮ ᱡᱟᱦᱟᱱᱟᱜ ᱫᱚ ᱵᱟᱹᱞᱤᱧ ᱨᱚᱯᱚᱲ ᱟᱠᱟᱱᱟ᱾ ᱡᱟᱦᱟᱸᱭ ᱫᱟᱠᱟ ᱩᱛᱩᱭ ᱮᱢ ᱠᱟᱣᱫᱮᱭᱟ, ᱩᱱᱤ ᱫᱚ ᱟᱹᱰᱤ ᱫᱤᱱᱮ ᱵᱟᱧᱪᱟᱣ᱾ ᱩᱲᱤᱥᱥᱟ ᱯᱚᱱᱚᱛ ᱵᱟᱞᱮᱥᱚᱨ ᱡᱤᱞᱟ ᱨᱮᱱᱟᱜ ᱦᱟᱯᱲᱟᱜᱷᱟᱴᱤᱭᱟ ᱟᱹᱛᱩ ᱨᱮ ᱠᱤᱥᱟᱹᱨ ᱢᱟᱹᱡᱷᱤ ᱟᱨ ᱚᱨᱡᱩᱱ ᱢᱟᱹᱡᱷᱤ ᱧᱩᱛᱩᱢᱟᱱ ᱵᱟᱨᱭᱟ ᱠᱚᱲᱟ ᱜᱤᱫᱽᱨᱟᱹ ᱢᱮᱱᱟᱜ ᱠᱤᱱᱟ᱾ ᱩᱱᱠᱤᱱ ᱫᱚ ᱡᱟᱱᱟᱢ ᱛᱟᱭᱚᱢ ᱠᱷᱚᱱ ᱜᱮ ᱢᱮᱫ ᱛᱮ ᱵᱟᱹᱠᱤᱱ ᱧᱮᱞ ᱧᱟᱢ ᱜᱮᱭᱟ᱾ ᱩᱱᱠᱤᱱ ᱫᱚ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ ᱠᱚᱦᱚᱸ ᱠᱤᱱ ᱵᱟᱰᱟᱭᱟ, ᱢᱮᱱᱠᱷᱟᱱ ᱱᱤᱛ ᱦᱟᱹᱵᱤᱡ ᱛᱮ ᱩᱱᱠᱤᱱ ᱵᱟᱱᱟ ᱦᱚᱲ ᱥᱚᱨᱠᱟᱨ ᱯᱟᱥᱴᱟ ᱥᱮᱫ ᱠᱷᱚᱱ ᱪᱮᱫ ᱜᱚᱲᱚ ᱥᱚᱯᱚᱦᱚᱫ ᱦᱚᱸ ᱵᱟᱝᱠᱤᱱ ᱧᱟᱢ ᱟᱠᱟᱫᱟ᱾ ᱚᱱᱟ ᱠᱷᱟᱹᱛᱤᱨ ᱩᱱᱠᱩ ᱜᱷᱟᱨᱚᱸᱡᱽ ᱨᱮᱱ ᱦᱚᱲᱟᱜ ᱢᱮᱱ, ᱩᱱᱠᱤᱱ ᱵᱟᱱᱟ ᱦᱚᱲ ᱡᱟᱛᱮ ᱥᱚᱨᱠᱟᱨ ᱯᱟᱥᱴᱟ ᱠᱷᱚᱱ ᱜᱚᱲᱚ ᱥᱚᱯᱚᱦᱚᱫ ᱠᱤᱱ ᱧᱟᱢ ᱢᱟ᱾ ᱩᱱᱠᱤᱱ ᱵᱟᱹᱠᱤᱱ ᱧᱮᱧᱮᱞ ᱜᱮᱭᱟ, ᱜᱤᱫᱽᱨᱟᱹ ᱠᱷᱚᱱ ᱜᱮ ᱩᱱᱠᱤᱱ ᱢᱟ ᱠᱟᱬᱟ, ᱡᱚᱱᱢᱚ ᱛᱚᱨᱟ ᱠᱷᱚᱱᱟᱜ᱾ ᱟᱞᱮ ᱚᱲᱟᱜ ᱨᱮᱫᱚ ᱛᱩᱨᱩᱭ ᱦᱚᱲᱟᱞᱮ᱾ ᱤᱱᱟᱹᱜ ᱠᱚᱫᱚ ᱵᱟᱹᱠᱤᱱ ᱴᱷᱤᱠᱟᱹ ᱟᱠᱟᱫ᱾ ᱱᱩᱭ ᱢᱟ ᱡᱟᱦᱟᱸ ᱥᱠᱩᱞ ᱨᱮᱜᱮ ᱪᱟᱞᱟᱣ ᱞᱮᱱ, ᱩᱱᱤ ᱜᱤᱫᱽᱨᱟᱹ ᱢᱟ ᱚᱞᱚᱜ ᱢᱮᱫ ᱛᱮᱢ ᱧᱮᱞ ᱜᱮᱭᱟ? ᱩᱦᱩᱸᱜ᱾ ᱜᱤᱫᱽᱨᱟᱹ ᱠᱷᱚᱱ ᱜᱤᱧ ᱤᱱᱠᱟᱹ ᱟᱠᱟᱱᱟ᱾ ᱪᱮᱫ ᱮᱢ ᱫᱚᱦᱚ ᱟᱠᱟᱫ ᱛᱮ ᱫᱮᱡ ᱟᱠᱟᱱᱟ, ᱥᱩᱠᱨᱤ ᱡᱤᱞ ᱥᱮ ᱢᱚᱴᱚᱨ ᱠᱟᱱᱟ? ᱪᱮᱫ ᱮᱢ ᱫᱚᱦᱚ ᱟᱠᱟᱫ ᱛᱮ ᱫᱮᱡ ᱟᱠᱟᱱᱟ, ᱥᱩᱠᱨᱤ ᱡᱤᱞ ᱥᱮ ᱢᱚᱴᱚᱨ ᱠᱟᱱᱟ? ᱦᱟᱺᱰᱤ ᱵᱟᱹᱞᱤᱱᱟ, ᱦᱟᱺᱰᱤ ᱵᱟᱹᱞᱤᱱᱟ᱾ ᱛᱷᱚᱠᱚ ᱵᱚᱠᱚ, ᱛᱷᱚᱠᱚ ᱵᱚᱠᱚ ᱥᱩᱠᱨᱤ ᱡᱤᱞ, ᱡᱚᱢ ᱞᱮᱠᱷᱟᱱ ᱞᱟᱴᱷᱟ ᱟᱨ ᱩᱛᱨᱮ ᱤᱯᱤᱞ᱾ ᱵᱩᱰᱷᱤᱭᱟ ᱢᱟ ᱨᱚᱲ ᱦᱮᱲᱮᱢ ᱡᱚᱡᱚ ᱥᱤᱵᱤᱞ, ᱵᱮᱡ ᱟᱢᱮ ᱞᱮᱠᱷᱟᱱ ᱠᱚᱲᱟ ᱵᱟᱹᱛᱤᱧ, ᱟᱢ ᱦᱟᱲᱟᱢ, ᱟᱢ ᱛᱟᱲᱟᱢ, ᱢᱮᱱᱛᱮ ᱫᱷᱚᱠᱚ ᱫᱷᱚᱠᱚ ᱛᱟᱭ ᱠᱚᱲᱟᱢ᱾ ᱜᱚᱲᱚᱢ ᱜᱚᱲᱚᱢ, ᱟᱹᱰᱤ ᱥᱚᱲᱚᱢ, ᱚᱱᱟᱛᱮ ᱡᱩᱵᱤ ᱜᱟᱛᱮ ᱟᱢᱮ ᱨᱚᱲᱟᱭ᱾ ᱟᱢ ᱦᱟᱲ᱾ ᱱᱚᱣᱟ ᱤᱧ ᱛᱮᱜᱮ᱾ ᱟᱥᱟᱢ ᱯᱚᱱᱚᱛ ᱨᱮᱱᱟᱜ ᱪᱤᱨᱟᱝ ᱡᱮᱞᱟ ᱨᱮ ᱛᱮᱦᱮᱧ ᱠᱷᱚᱱ ᱜᱮ ᱥᱟᱱᱛᱟᱲ ᱥᱚᱢᱟᱡᱽ ᱨᱮᱱ ᱦᱚᱲ ᱠᱚ ᱦᱩᱫᱩᱲ ᱫᱩᱨᱜᱟ ᱥᱚᱨᱚᱱ ᱥᱚᱵᱷᱟ ᱠᱟᱹᱢᱤ ᱦᱚᱨᱟ ᱠᱚ ᱥᱟᱹᱛ ᱥᱟᱯᱲᱟᱣ ᱮᱫᱟ᱾ ᱪᱮᱫᱟᱜ ᱥᱮ ᱟᱹᱫᱤᱵᱟᱹᱥᱤ ᱦᱚᱲ ᱠᱚᱫᱚ ᱫᱮᱵᱤ ᱫᱩᱨᱜᱟ ᱯᱩᱡᱟᱹ ᱧᱮᱞ ᱫᱚ ᱵᱟᱝ ᱠᱚ ᱪᱟᱞᱟᱜᱼᱟ᱾ ᱚᱱᱟ ᱠᱷᱟᱹᱛᱤᱨ ᱜᱮ ᱟᱹᱫᱤᱵᱟᱹᱥᱤ ᱟᱨ ᱥᱟᱱᱛᱟᱲ ᱠᱚ ᱦᱩᱫᱩᱲ ᱫᱩᱨᱜᱟᱣᱟᱜ ᱥᱚᱨᱚᱱ ᱥᱚᱵᱷᱟ ᱛᱚᱨᱟᱣ ᱨᱮᱱᱟᱜ ᱠᱟᱹᱢᱤ ᱦᱚᱨᱟ ᱫᱚᱠᱚ ᱥᱟᱯᱲᱟᱣ ᱟᱠᱟᱫᱟ᱾ ᱯᱨᱟᱭ ᱡᱟᱭᱜᱟ ᱨᱮᱜᱮ, ᱟᱹᱰᱤᱜᱟᱱ ᱡᱟᱭᱜᱟ ᱨᱮ ᱫᱤᱠᱩ ᱠᱚᱣᱟᱜ ᱫᱚ ᱫᱮᱵᱤ ᱯᱩᱡᱟᱹ ᱦᱩᱭᱩᱜᱼᱟ ᱥᱮ ᱫᱩᱨᱜᱟᱹ ᱯᱩᱡᱟᱹ ᱦᱩᱭᱩᱜᱼᱟ᱾ ᱴᱷᱤᱠ ᱟᱞᱮ ᱦᱚᱸ ᱚᱱᱠᱟᱜᱮ ᱱᱚᱣᱟ ᱪᱤᱨᱟᱝ ᱰᱤᱥᱴᱨᱤᱠᱴ ᱨᱮᱭᱟᱜ ᱥᱟᱱᱛᱤᱯᱩᱨ ᱠᱷᱚᱱ ᱦᱟᱹᱛᱤᱥᱟᱨ ᱫᱷᱟᱹᱵᱤᱡ ᱨᱮᱱ ᱡᱟᱦᱟᱸ ᱫᱚ ᱦᱚᱲ ᱥᱮ ᱥᱟᱱᱛᱟᱲ ᱟᱹᱫᱤᱵᱟᱹᱥᱤ ᱠᱚ ᱢᱮᱱᱟᱜ ᱞᱮᱭᱟ, ᱟᱞᱮ ᱫᱚ ᱫᱮᱵᱤ ᱯᱩᱡᱟᱹ ᱵᱟᱝ ᱠᱟᱛᱮᱫ ᱟᱞᱮ ᱫᱚ ᱡᱟᱦᱟᱸᱭ ᱫᱚ ᱟᱹᱫᱤᱵᱟᱹᱥᱤ ᱛᱷᱚᱠ ᱨᱮᱱᱮ ᱛᱟᱦᱮᱸ ᱠᱟᱱᱟ, ᱡᱟᱦᱟᱸᱭ ᱫᱚ ᱦᱩᱫᱩᱲ ᱫᱩᱨᱜᱟᱹ ᱢᱮᱱᱛᱮ ᱵᱚ ᱢᱮᱛᱟᱭᱟ, ᱢᱚᱦᱤᱥᱟᱥᱩᱨ, ᱩᱱᱤᱭᱟᱜ ᱥᱚᱨᱚᱱ ᱥᱚᱵᱷᱟ ᱱᱚᱰᱮ ᱫᱚ ᱦᱩᱭᱩᱜᱼᱟ᱾ ᱟᱨ ᱚᱱᱟ ᱠᱟᱨᱚᱱ ᱛᱮᱜᱮ ᱛᱤᱦᱤᱧ ᱫᱚ ᱦᱤᱡᱩᱜ ᱠᱟᱱᱟ ᱱᱚᱜᱼᱚᱭ ᱱᱟᱦᱟᱜ ᱫᱟᱨᱟᱭ ᱠᱟᱱ ᱟᱞᱮ ᱫᱚ 2 ᱫᱤᱱᱤᱭᱟᱹ ᱯᱨᱳᱜᱨᱟᱢ ᱠᱟᱱᱟ, 14 ᱟᱨ 15 ᱛᱟᱹᱨᱤᱠᱷ᱾ ᱚᱱᱟ ᱞᱟᱹᱜᱤᱫ ᱛᱮ ᱱᱚᱰᱮ ᱢᱟᱹᱡᱷᱤ ᱛᱷᱟᱱ, ᱡᱟᱦᱮᱨ ᱛᱷᱟᱱ ᱟᱨ ᱮᱢᱟᱱ ᱛᱮᱭᱟᱜ ᱩᱱᱤ ᱞᱟᱹᱜᱤᱫ ᱡᱟᱦᱟᱸ ᱫᱚ ᱩᱢᱩᱞ ᱛᱷᱟᱱ, ᱚᱱᱟ ᱠᱚ ᱵᱮᱱᱟᱣ ᱡᱩᱛ ᱞᱟᱹᱜᱤᱫ ᱜᱮᱞᱮ ᱡᱟᱣᱨᱟ ᱟᱠᱟᱱ ᱛᱟᱦᱮᱱᱟ᱾ ᱜᱳᱰᱰᱟ ᱡᱮᱞᱟ ᱨᱮᱱᱟᱜ ᱵᱤᱭᱟᱨᱤᱡᱳᱨ ᱯᱨᱚᱠᱷᱚᱸᱰ ᱨᱮ ᱨᱟᱡᱽᱢᱚᱦᱚᱞ ᱯᱚᱨᱤᱭᱳᱡᱽᱱᱟ ᱞᱚᱞᱚᱢᱴᱤᱭᱟ ᱨᱮ ᱵᱟᱹᱫᱽ ᱦᱟᱥᱟ ᱵᱟᱧᱪᱟᱣ ᱦᱩᱞᱥᱟᱹᱭ ᱛᱚᱸᱜᱮ ᱨᱮᱜᱮ ᱢᱮᱱᱟᱜᱼᱟ᱾ ᱦᱩᱞᱥᱟᱹᱭᱮᱫ ᱠᱟᱱ ᱨᱚᱵᱤᱞᱟᱞ ᱦᱮᱢᱵᱨᱚᱢ ᱛᱮᱦᱮᱧ ᱥᱮᱛᱟᱜ ᱠᱚ ᱠᱤᱰᱱᱮᱯ ᱟᱠᱟᱫᱮᱭᱟ ᱟᱨ ᱱᱚᱣᱟ ᱜᱷᱚᱴᱚᱱ ᱵᱤᱨᱳᱫᱷ ᱠᱟᱛᱮ ᱜᱮ ᱰᱟᱦᱟᱨ ᱠᱚ ᱡᱟᱸᱜᱮ ᱟᱠᱟᱫᱟ ᱛᱷᱟᱹᱱᱤᱛ ᱦᱚᱲ ᱠᱚ᱾ ᱱᱚᱣᱟ ᱰᱟᱦᱟᱨ ᱡᱟᱸᱜᱮ ᱫᱟᱨᱟᱢ ᱫᱚ ᱦᱚᱞᱟ ᱦᱚᱸ ᱛᱚᱸᱜᱮ ᱜᱮ ᱛᱟᱦᱮᱸ ᱠᱟᱱᱟ ᱟᱨ ᱛᱮᱦᱮᱧ ᱦᱚᱸ ᱧᱮᱞ ᱮᱱᱟ ᱱᱚᱝᱠᱟ ᱜᱮ ᱰᱟᱦᱟᱨ ᱡᱟᱸᱜᱮ ᱫᱟᱨᱟᱢ ᱨᱮᱱᱟᱜ ᱪᱤᱛᱟᱹᱨ, ᱡᱟᱦᱟᱸ ᱨᱮ ᱩᱱᱠᱩ ᱰᱟᱦᱟᱨ ᱨᱮ ᱫᱟᱨᱮ ᱨᱮᱱᱟᱜ ᱰᱟᱹᱨ ᱠᱚ ᱫᱚᱦᱚ ᱠᱟᱛᱮ ᱠᱚ ᱮᱥᱮᱫ ᱞᱮᱫ ᱛᱟᱦᱮᱱᱟ᱾ ᱵᱟᱰᱟᱭ ᱧᱟᱢ ᱟᱠᱟᱱᱟ, ᱨᱚᱵᱤᱞᱟᱞ ᱦᱮᱢᱵᱨᱚᱢ ᱟᱡ ᱵᱟᱵᱟ ᱥᱚᱛᱞᱟᱞ ᱦᱮᱢᱵᱨᱚᱢ, ᱡᱟᱦᱟᱸᱭ ᱫᱚ ᱞᱚᱞᱚᱢᱴᱤᱭᱟ ᱛᱷᱟᱱᱟ ᱨᱮᱱᱟᱜ ᱵᱷᱮᱨᱮᱱᱰᱟ ᱟᱹᱛᱩ ᱨᱮᱱ ᱠᱟᱱᱟᱭ, ECL ᱵᱤᱨᱳᱫᱷ ᱠᱟᱛᱮ ᱵᱟᱹᱫᱽ ᱦᱟᱥᱟ ᱵᱟᱧᱪᱟᱣ ᱞᱟᱹᱜᱤᱫ ᱮ ᱦᱩᱞᱥᱟᱹᱭ ᱟᱹᱜᱩᱭᱮᱫᱟ ᱟᱹᱰᱤ ᱫᱤᱱ ᱠᱷᱚᱱ ᱜᱮ᱾ ᱟᱨ ᱛᱮᱦᱮᱧ ᱥᱮᱛᱟᱜ ᱵᱮᱲᱟ ᱨᱚᱵᱤᱞᱟᱞ ᱦᱮᱢᱵᱨᱚᱢ ᱥᱨᱤᱯᱩᱨ ᱟᱨ ᱵᱤᱭᱟᱨᱤᱡᱳᱨ ᱛᱟᱞᱟᱢᱟᱞᱟ ᱠᱷᱚᱱ ᱩᱱᱤ ᱠᱚ ᱠᱤᱰᱱᱮᱯ ᱟᱠᱟᱫᱮᱭᱟ᱾ ᱢᱤᱫᱴᱮᱡ ᱜᱟᱹᱰᱤ ᱠᱚ ᱤᱫᱤ ᱠᱮᱫᱟ᱾ ᱟᱫᱚ ᱚᱱᱟ ᱜᱟᱹᱰᱤ ᱫᱚ ᱱᱟᱢᱵᱟᱨ ᱫᱚ ᱵᱟᱹᱱᱩᱜᱼᱟ᱾ ᱟᱫᱚ ᱚᱱᱟᱨᱮ ᱞᱟᱦᱟ ᱨᱮᱠᱚ ᱚᱞ ᱟᱠᱟᱫ ᱛᱟᱦᱮᱸᱜᱼᱟ, ᱞᱳᱠ ᱡᱚᱱ ᱥᱚᱠᱛᱤ ᱯᱟᱨᱴᱤ ᱨᱮᱱᱟᱜ ᱜᱟᱹᱰᱤ ᱠᱟᱱᱟ᱾ ᱟᱫᱚ ᱚᱱᱟ ᱨᱮ ᱜᱟᱹᱰᱤ ᱨᱮ ᱞᱟᱦᱟ ᱠᱷᱚᱱ ᱢᱚᱡᱩᱫ ᱮ ᱛᱟᱦᱮᱸ ᱠᱟᱱᱟ ᱱᱚᱰᱮ ᱵᱟᱹᱫᱽᱯᱩᱨ ᱨᱮᱱ ᱥᱚᱱᱚᱛ ᱢᱟᱨᱟᱱᱰᱤ᱾ ᱟᱫᱚ ᱩᱱᱤ ᱛᱟᱦᱮᱸ ᱠᱟᱱᱟ ᱚᱸᱰᱮ, ᱟᱫᱚ ᱦᱚᱦᱚ ᱟᱹᱫᱤᱧᱟᱭ᱾ ᱟᱨ ᱚᱱᱟ ᱜᱟᱹᱰᱤ ᱠᱷᱚᱱ ᱜᱮ ᱵᱟᱨᱭᱟ ᱠᱚᱲᱟ ᱠᱤᱱ ᱩᱰᱩᱠ ᱮᱱᱟ ᱟᱨ ᱵᱟᱱᱫᱩᱠ ᱛᱟᱦᱮᱸ ᱠᱟᱱ ᱛᱟᱹᱠᱤᱱᱟ᱾ ᱟᱪᱪᱷᱟ᱾ ᱟᱨ ᱠᱤᱱ ᱴᱷᱮᱠᱟ ᱟᱫᱮᱨ ᱠᱤᱫᱤᱧᱟ ᱚᱱᱟ ᱜᱟᱹᱰᱤ ᱨᱮ᱾ ᱦᱮᱸ, ᱵᱟᱨ ᱦᱚᱲ ᱟᱹᱞᱤᱧ ᱫᱚᱞᱤᱧ ᱛᱟᱦᱮᱸ ᱠᱟᱱᱟ, ᱵᱟᱱᱟ ᱦᱚᱲ ᱠᱚ ᱴᱷᱮᱠᱟ ᱟᱫᱮᱨ ᱠᱮᱫ ᱞᱤᱧᱟ᱾ ᱟᱨ ᱟᱹᱞᱤᱧ ᱫᱚ ᱚᱸᱰᱮ ᱠᱷᱚᱱ ᱠᱚ ᱤᱫᱤ ᱠᱮᱫ ᱞᱤᱧᱟ ᱦᱟᱱᱟ ᱵᱟᱨᱦᱮᱴ ᱥᱮᱫ᱾ ᱵᱟᱨᱦᱮᱴ ᱨᱮ ᱤᱫᱤ ᱠᱟᱛᱮ ᱩᱱᱠᱩ ᱨᱮᱱ ᱯᱟᱨᱴᱤ ᱠᱚ ᱛᱟᱦᱮᱸ ᱠᱟᱱᱟ, ᱩᱱᱠᱩ ᱨᱮᱱ ᱫᱚᱞ ᱠᱚ ᱛᱟᱦᱮᱸ ᱠᱟᱱᱟ᱾ ᱩᱱᱤ ᱠᱚᱲᱟ ᱫᱚ ᱤᱧ ᱥᱟᱶᱛᱮ ᱚᱠᱚᱭ ᱠᱚᱲᱟᱭ ᱛᱟᱦᱮᱸ ᱠᱟᱱ, ᱩᱱᱤ ᱫᱚ ᱚᱸᱰᱮ ᱠᱚ ᱟᱲᱟᱜ ᱠᱮᱫᱮᱭᱟ᱾ ᱚᱠᱚᱭᱴᱟᱜ ᱛᱟᱦᱮᱸ ᱠᱟᱱᱟ ᱟᱢ ᱥᱚᱸᱜᱮ ᱛᱮ? ᱨᱟᱢᱮᱥ ᱠᱤᱥᱠᱩ᱾ ᱩᱱᱤ ᱫᱚ ᱚᱠᱟ ᱨᱮᱱᱮ ᱛᱟᱦᱮᱸ ᱠᱟᱱᱟ? ᱱᱚᱰᱮ ᱵᱷᱮᱨᱮᱱᱰᱟ ᱨᱮᱱ ᱜᱮ᱾ ᱟᱫᱚ ᱩᱱᱤ ᱫᱚ ᱚᱸᱰᱮ ᱠᱚ ᱟᱲᱟᱜ ᱠᱮᱫᱮᱭᱟ᱾ ᱤᱥᱠᱮ ᱵᱟᱫ ᱧᱤᱫᱟᱹ ᱟᱨ ᱧᱤᱫᱟᱹ ᱤᱧ ᱫᱚ ᱱᱚᱛᱮ ᱟᱨ ᱠᱚ ᱟᱹᱛᱠᱤᱨ ᱟᱹᱜᱩ ᱠᱤᱫᱤᱧᱟ᱾ ᱟᱪᱪᱷᱟ᱾ ᱱᱚᱰᱮ ᱵᱳᱣᱟᱨᱤᱡᱳᱲ᱾ ᱜᱟᱹᱰᱤ ᱛᱮᱜᱮ? ᱦᱮᱸ, ᱜᱟᱹᱰᱤ ᱛᱮ, ᱚᱱᱟ ᱜᱟᱹᱰᱤ ᱛᱮᱜᱮ᱾ ᱟᱨ ᱱᱚᱰᱮ ᱯᱤᱥᱛᱚᱞ ᱠᱚ ᱩᱫᱩᱜ ᱟᱹᱧ ᱠᱟᱱᱟ ᱟᱨ ᱠᱚ ᱫᱟᱞᱮᱧ ᱠᱟᱱᱟ ᱟᱨ ᱠᱚ ᱢᱤᱛᱟᱹᱧ ᱠᱟᱱᱟ, "ᱨᱚᱵᱤ ᱯᱷᱳᱱ ᱟᱭ ᱢᱮ᱾" ᱦᱮᱸ᱾ ᱟᱫᱚ ᱨᱚᱵᱤᱧ ᱯᱷᱳᱱ ᱟᱫᱮᱭᱟ, ᱩᱱᱠᱩ ᱴᱷᱮᱱ ᱜᱮ ᱢᱳᱵᱟᱭᱤᱞ ᱢᱟ ᱛᱟᱦᱮᱸ ᱠᱟᱱ ᱛᱤᱧᱟᱹ, ᱠᱷᱟᱹᱞᱤ ᱯᱷᱳᱱ ᱞᱟᱹᱜᱤᱫ ᱠᱚ ᱤᱢᱟᱹᱧ